ᱡᱚᱦᱟᱨ᱾ ᱛᱮᱦᱮᱧ ᱫᱚ ᱚᱱᱚᱬᱦᱮ ᱛᱮᱫᱚ ᱵᱟᱹᱧ ᱥᱮᱴᱮᱨ ᱟᱠᱟᱱᱟ᱾ ᱛᱮᱦᱮᱧ ᱫᱚ ᱠᱩᱲᱤ ᱵᱚᱭᱦᱟ ᱠᱚ ᱵᱟᱠᱷᱨᱟ ᱜᱮ ᱢᱤᱫ ᱵᱟᱨ ᱠᱟᱛᱷᱟ ᱞᱟᱹᱭ ᱥᱟᱱᱟᱧ ᱠᱟᱱᱟ᱾ ᱟᱵᱚ ᱠᱩᱲᱤ ᱵᱚᱭᱦᱟ ᱠᱚ ᱜᱚᱝ ᱠᱟᱵᱚᱱ ᱠᱷᱟᱱ ᱟᱭᱳ ᱵᱟᱵᱟ ᱚᱲᱟᱜ ᱨᱮ ᱡᱟᱦᱟᱸ ᱛᱤ ᱨᱮᱜᱮ, ᱡᱟᱦᱟᱸ ᱛᱤᱥ ᱜᱮ ᱴᱟᱴᱠᱟ ᱢᱟᱴᱠᱟ ᱥᱮᱱ ᱥᱮᱴᱮᱨ ᱨᱮᱱᱟᱜ ᱟᱹᱭᱫᱟᱹᱨᱤ ᱦᱚᱸ ᱢᱮᱱᱟᱜ ᱛᱟᱵᱚᱱᱟ᱾ ᱪᱮᱫᱟᱜ ᱥᱮ ᱟᱭᱳ ᱵᱟᱵᱟ ᱚᱲᱟᱜ ᱨᱮ ᱢᱟᱭᱟᱢ ᱦᱟᱹᱴᱤᱧ ᱥᱟᱹᱜᱟᱹᱭ ᱢᱟ ᱢᱮᱱᱟᱜ ᱜᱮᱭᱟ, ᱟᱨᱦᱚᱸ ᱢᱮᱱᱟᱜᱼᱟ ᱵᱚᱭᱦᱟ ᱢᱟᱭᱟᱢ ᱥᱟᱹᱜᱟᱹᱭ᱾ ᱚᱱᱟᱛᱮ ᱡᱟᱦᱟᱸ ᱛᱤ ᱨᱮᱜᱮ, ᱡᱟᱦᱟᱸ ᱛᱤᱥ ᱜᱮ ᱢᱚᱱᱮ ᱦᱚᱸᱭ ᱫᱟᱹᱲ ᱜᱮᱭᱟ ᱥᱮᱱᱚᱜ ᱥᱟᱱᱟ ᱞᱟᱹᱜᱤᱫ᱾ ᱟᱭᱳ ᱵᱟᱵᱟ ᱛᱟᱦᱮᱱ ᱠᱷᱟᱱ ᱠᱤᱱ ᱩᱱ ᱢᱤᱫ ᱨᱚᱠᱚᱢ ᱥᱮᱱᱚᱜ ᱨᱮᱱᱟᱜ ᱠᱩᱥᱤ ᱨᱟᱹᱥᱠᱟᱹ ᱵᱩᱡᱷᱟᱹᱜᱼᱟ, ᱟᱨ ᱩᱱᱠᱤᱱ ᱵᱟᱝ ᱛᱟᱦᱮᱱ ᱨᱮ ᱟᱨ ᱢᱤᱫ ᱨᱚᱠᱚᱢ᱾ ᱟᱭᱳ ᱵᱟᱵᱟ ᱚᱲᱟᱜ ᱨᱮ ᱴᱟᱴᱠᱟ ᱢᱟᱴᱠᱟ ᱥᱮᱱ ᱥᱮᱴᱮᱨᱚᱜ ᱵᱚᱭᱦᱟ ᱠᱚᱣᱟᱜ ᱠᱩᱥᱤ ᱨᱟᱹᱥᱠᱟᱹ ᱨᱮᱱᱟᱜ ᱠᱟᱛᱷᱟ᱾ ᱟᱨ ᱚᱱᱟ ᱴᱟᱴᱠᱟ ᱢᱟᱴᱠᱟ ᱜᱮ ᱡᱩᱫᱤ ᱟᱠᱚ ᱴᱷᱮᱱ ᱠᱩᱥᱤ ᱨᱟᱹᱥᱠᱟᱹ ᱵᱚᱫᱚᱞ ᱛᱮ ᱟᱹᱲᱤᱥ ᱟᱹᱫᱽᱨᱟᱹ ᱧᱮᱞᱚᱜᱼᱟ, ᱛᱚᱵᱮ ᱚᱠᱟ ᱞᱮᱠᱟ ᱵᱩᱡᱷᱟᱹᱜᱼᱟ? ᱟᱭᱳ ᱵᱟᱵᱟ ᱚᱲᱟᱜ ᱨᱮᱫᱚ ᱫᱟᱜ ᱢᱟᱹᱰᱤ ᱟᱲᱟᱜ ᱥᱟᱠᱟᱢ ᱦᱚᱸ ᱡᱤᱞ ᱫᱟᱠᱟ ᱵᱟᱨᱟᱵᱟᱨᱤ ᱜᱮ᱾ ᱵᱚᱭᱦᱟᱭᱤᱡ ᱦᱚᱯᱚᱱ ᱮᱨᱟ ᱜᱮ ᱥᱮ ᱱᱟᱹᱭᱦᱟᱹᱨ ᱠᱷᱚᱱᱟᱜ ᱜᱮ ᱱᱚᱝᱠᱟ ᱵᱤᱱ ᱵᱟᱰᱟᱭ ᱦᱚᱪᱚ ᱠᱟᱛᱮ ᱴᱟᱴᱠᱟ ᱢᱟᱴᱠᱟ ᱠᱚ ᱥᱮᱱ ᱥᱮᱴᱮᱨᱚᱜᱼᱟ, ᱛᱚᱵᱮ ᱠᱤ ᱩᱱᱦᱚᱸ ᱵᱚᱭᱦᱟ ᱠᱚᱣᱟᱜ ᱢᱮᱫ ᱢᱩᱴᱷᱟᱹᱱ ᱨᱮ ᱟᱹᱲᱤᱥ ᱮᱫᱽᱨᱮ ᱡᱷᱟᱞᱠᱟᱣ ᱨᱟᱠᱟᱵᱼᱟ? ᱵᱟᱝᱜᱮ᱾ ᱱᱚᱣᱟ ᱫᱚ ᱤᱧᱟᱹᱜ ᱩᱭᱦᱟᱹᱨ ᱠᱟᱛᱷᱟ ᱜᱮ ᱠᱟᱱᱟ᱾ ᱡᱟᱦᱟᱸᱭ ᱠᱚ ᱥᱟᱞᱟᱜ ᱢᱤᱞᱟᱹᱣ ᱠᱷᱟᱱ ᱢᱤᱞᱟᱹᱣ ᱫᱟᱲᱮᱭᱟᱜ ᱜᱮᱭᱟ, ᱪᱮᱫᱟᱜ ᱥᱮ ᱱᱚᱣᱟ ᱫᱷᱟᱹᱨᱛᱤ ᱨᱮᱫᱚ ᱢᱟᱹᱱᱢᱤ ᱟᱛᱮ ᱜᱮ ᱢᱤᱢᱤᱫᱴᱟᱝ ᱜᱷᱟᱨᱚᱸᱡᱽ ᱛᱮᱭᱟᱨ ᱟᱠᱟᱱᱟ᱾ ᱡᱚᱦᱟᱨ᱾